सीधा मेरे को पापा बोल दिया था कि तुम लोग दोनों मेरे घर से निकल जाओ। थोड़े दिन बाद फिर मुस्लिम कम्युनिटी से अगल बगल गांव से कुछ लड़के लोग आए थे। मम्मी भी शुरू शुरू में बहुत ही मेरे को बोल रही थी कि इसको भेज दो। तो मैक्सिमम रिश्तेदार जो थे, वो लोग मुझसे नाराज़ थे कि भाई, ये क्या मतलब डिसीजन ले लिया प्रकाश ने। पुलिस जो है, हम लोग को मतलब बहुत टॉर्चर किया है। हम लोग को छोड़ो गाइस, पापा को बहुत ही ज़्यादा टॉर्चर किया है फ़ोन कर करके कि कौन घुसपैठ को आप लोग रखे हुए हैं जी, भगाइए जल्दी इसको, नहीं तो आप लोगों पे केस कर दें। ᱵᱚᱭᱦᱟ ᱠᱚ, ᱞᱟᱦᱟ ᱥᱮᱫ ᱵᱷᱤᱰᱤᱭᱳ ᱯᱮ ᱧᱮᱞ ᱠᱮᱫ ᱛᱟᱵᱚᱱ, ᱯᱨᱚᱠᱟᱥ ᱯᱟᱣᱩᱞ ᱴᱩᱰᱩ ᱡᱟᱦᱟᱸᱭ ᱢᱮᱱ ᱫᱟ, ᱚᱱᱟ ᱫᱚ ᱮᱠᱟᱱ ᱥᱟᱹᱨᱤᱭᱟᱜ ᱠᱟᱱ ᱜᱮᱭᱟ᱾ ᱟᱨ ᱜᱚᱜᱚ ᱵᱟᱵᱟ ᱦᱚᱸ ᱱᱚᱝᱠᱟ ᱜᱮᱠᱚ ᱢᱮᱱᱟ, ᱟᱨ ᱟᱰᱮ ᱯᱟᱥᱮ ᱦᱚᱲ ᱦᱚᱸ ᱱᱚᱝᱠᱟ ᱜᱮᱠᱚ ᱢᱮᱱᱟ, ᱡᱟᱦᱟᱸ ᱫᱚ ᱱᱩᱭ ᱠᱩᱲᱤ ᱫᱚ ᱵᱤᱫᱮᱥ ᱨᱮᱱ ᱠᱟᱱᱟᱭ ᱟᱨ ᱮᱴᱟᱜ ᱠᱟᱱᱴᱨᱤ ᱨᱮᱱ ᱠᱟᱱᱟᱭ, ᱛᱚ ᱱᱩᱭ ᱫᱚ ᱜᱷᱩᱥᱯᱮᱴᱤᱭᱟᱹ ᱠᱚ ᱢᱮᱛᱟᱭ ᱠᱟᱱᱟ᱾ ᱢᱮᱱᱠᱷᱟᱱ ᱟᱭᱢᱟ ᱦᱚᱲ ᱠᱚ ᱢᱮᱛᱟᱣᱟᱜ ᱠᱚᱣᱟ ᱱᱚᱝᱠᱟ, ᱱᱩᱭ ᱠᱩᱲᱤ ᱫᱚ ᱤᱫᱤ ᱦᱚᱴᱚ ᱠᱟᱭ ᱢᱮ, ᱥᱮ ᱟᱡ ᱜᱚᱜᱚ ᱦᱚᱸᱭ ᱢᱮᱛᱟᱣ ᱫᱮᱭᱟ, ᱡᱟᱦᱟᱸ ᱫᱚ ᱯᱨᱚᱠᱟᱥ ᱯᱟᱣᱩᱞ ᱴᱩᱰᱩ ᱱᱚᱝᱠᱟᱭ ᱢᱮᱱᱫᱟ᱾ ᱛᱚ ᱟᱨ ᱱᱩᱠᱤᱱ ᱫᱚ ᱟᱵᱚ ᱥᱟᱱᱛᱟᱲ ᱥᱚᱢᱟᱡᱽ ᱛᱮᱠᱤᱱ ᱵᱟᱯᱞᱟᱣ ᱠᱟᱱᱟ᱾ ᱯᱨᱚᱠᱟᱥ ᱯᱟᱣᱩᱞ ᱴᱩᱰᱩ ᱟᱨ ᱥᱟᱛᱷᱤ, ᱩᱱᱤ ᱵᱟᱝᱞᱟᱫᱮᱥᱤ ᱠᱩᱲᱤ, ᱱᱩᱠᱤᱱ ᱢᱤᱫ ᱫᱷᱟᱣ ᱠᱳᱨᱴ ᱨᱮ ᱵᱟᱯᱞᱟ ᱦᱩᱭᱩᱜ ᱛᱟᱹᱠᱤᱱᱟ᱾ ᱵᱟᱠᱷᱟᱡ ᱱᱚᱣᱟ ᱟᱵᱚ ᱵᱷᱟᱨᱚᱛ ᱫᱤᱥᱚᱢ ᱨᱮ ᱱᱩᱭ ᱠᱩᱲᱤ ᱵᱟᱠᱚ ᱛᱟᱦᱮᱸ ᱦᱚᱪᱚᱭᱟ᱾ ᱟᱨ ᱱᱚᱣᱟ ᱫᱚ ᱥᱚᱝᱵᱤᱫᱷᱟᱱ ᱨᱮᱱᱟᱜ ᱚᱞ ᱠᱟᱱᱟ᱾ ᱟᱨ ᱱᱩᱭ ᱠᱩᱲᱤ ᱡᱚᱛᱚ ᱠᱚᱛᱮ ᱠᱚ ᱞᱟᱜᱟ ᱧᱤᱨᱮᱭᱟ ᱟᱠᱚᱣᱟᱜ ᱫᱮᱥ᱾ ᱪᱮᱫᱟᱜ ᱥᱮ ᱱᱩᱭ ᱠᱩᱲᱤ ᱫᱚ ᱢᱤᱫᱴᱮᱡ ᱜᱷᱩᱥᱯᱮᱴᱤᱭᱟ ᱞᱮᱠᱟᱭ ᱦᱩᱭᱩᱜ ᱠᱟᱱᱟ, ᱜᱷᱩᱥᱯᱮᱴᱤᱭᱟ᱾ ᱯᱨᱚᱠᱟᱥ ᱯᱟᱣᱩᱞ ᱟᱨ ᱥᱟᱛᱷᱤ ᱱᱩᱠᱤᱱ ᱵᱟᱯᱞᱟᱜ ᱞᱟᱹᱜᱤᱫ ᱠᱳᱨᱴ ᱠᱤᱱ ᱪᱟᱞᱟᱣ ᱞᱮᱱᱟ᱾ ᱛᱚ ᱚᱸᱰᱮ ᱡᱚᱡᱽ ᱪᱮᱫ ᱮ ᱢᱮᱱ ᱠᱮᱫᱟ, ᱚᱱᱟ ᱵᱚᱱ ᱟᱸᱡᱚᱢ ᱠᱟᱜ ᱜᱮ, ᱤᱱᱟᱹ ᱠᱟᱛᱮ ᱵᱚᱱ ᱜᱟᱞᱢᱟᱨᱟᱜᱼᱟ᱾ सहमति और राजी खुशी से गाइस हम लोग का फिर शादी का डिसीजन होता है। जैसा कि इसका वीजा जो है गाइस खत्म हो रहा था महीना 2 महीना के अंदर, ऐसे मतलब अपना रीति रिवाज से शादी करके तो गाइस इसका वीजा जो है इसका एक्सटेंड नहीं हो सकता। तो उसके लिए जो है कोर्ट मैरिज करना बहुत ही ज़रूरी था, क्योंकि विदाउट कोर्ट मैरिज का तो भाई पेपर वगैरह बनेगा नहीं, और पेपर वगैरह बनेगा नहीं तो ये इधर रह भी नहीं सकती है। कोर्ट मैरिज के लिए गाइस हम लोग हजारीबाग मतलब नियरेस्ट कोर्ट में ही हम लोग अप्लाई किए थे। वहाँ का शुरू में तो लॉयर जो है बोल रहा था कि हो जाएगा कोर्ट में, कोई दिक्कत वाली बात नहीं है, बट जैसा 2-4 दिन बाद हुआ, उसके बाद लॉयर भी बोल दिया कि मतलब इधर नहीं हो पाएगा, अभी इंडिया और बांग्लादेश का रिलेशन अच्छा नहीं है, इसलिए इधर हो नहीं पाएगा। देखो, हम लोग पैसा भी दिए थे, बट क्या बोले, खा गया पैसा। एंड में यही बोल दिया लॉयर भी कि नहीं करवा पाएंगे शादी। तो फिर हम लोग का शादी नहीं हुआ गाइस हजारीबाग में। फिर हम लोगों ने यूट्यूब पे थोड़ा रिसर्च किया, तो फिर पता चला कि दिल्ली में हम लोगों का जो है मैरिज हो जाएगा आराम से। वहाँ पे फॉरेनर्स वगैरह का मैरिज जो है आराम से, मतलब कोर्ट मैरिज हो जाता है। तो फिर हम लोग पापा को थोड़ा कन्विंस किए हैं दिल्ली जाने के लिए। तो शुरू में तो पापा एकदम नहीं माने, क्योंकि दिल्ली जैसे शहर में हम लोग कहाँ जाएंगे, कहाँ नहीं, क्या कर देंगे, कोई हम लोगों का पैसा ठग लेगा, कुछ काम बनेगा नहीं बनेगा। तो शुरू में पापा नहीं मान रहे थे, लास्ट में पापा मान ही गए। फिर हम लोग गए दिल्ली। फिर वहाँ पे गाइस क्या क्या प्रॉब्लम फेस करे हम लोग गाइस, कवर करेंगे नेक्स्ट वीडियो में। ᱵᱚᱭᱦᱟ ᱠᱚ, ᱵᱷᱤᱰᱤᱭᱳ ᱯᱮ ᱧᱮᱞ ᱠᱮᱫᱟ ᱟᱨ ᱱᱚᱣᱟ ᱜᱮ ᱥᱚᱪ ᱧᱟᱢ ᱠᱮᱫᱟ ᱯᱨᱚᱠᱟᱥ ᱴᱩᱰᱩ, ᱡᱟᱦᱟᱸ ᱫᱚ ᱟᱵᱚ ᱥᱟᱱᱛᱟᱲ ᱥᱚᱢᱟᱡᱽ ᱛᱮᱢᱟᱭ ᱵᱟᱯᱞᱟ ᱠᱮᱫᱮ ᱱᱚᱝᱠᱟᱭ ᱢᱮᱱᱫᱟ᱾ ᱢᱮᱱᱠᱷᱟᱱ ᱱᱩᱭ ᱵᱟᱝᱞᱟᱫᱮᱥᱤ ᱠᱩᱲᱤ ᱟᱵᱚ ᱵᱷᱟᱨᱚᱛ ᱫᱤᱥᱚᱢ ᱨᱮ ᱱᱩᱭ ᱪᱤᱠᱟᱛᱮ ᱛᱟᱦᱮᱱᱟ, ᱱᱚᱣᱟ ᱞᱟᱹᱜᱤᱫ ᱠᱳᱨᱴ ᱢᱮᱨᱮᱡᱽ ᱦᱩᱭᱩᱜᱼᱟ᱾ ᱛᱚ ᱠᱳᱨᱴ ᱠᱤᱱ ᱪᱟᱞᱟᱣ ᱞᱮᱱᱟ ᱵᱟᱱᱟ ᱦᱚᱲ ᱢᱤᱫ ᱫᱤᱱ᱾ ᱛᱚ ᱢᱮᱛᱟᱣᱟᱜ ᱠᱟᱱᱟᱭ ᱩᱠᱤᱞ, "ᱜᱟᱯᱟ ᱦᱤᱡᱩᱜ ᱵᱮᱱ", ᱡᱟᱦᱟᱸ ᱫᱚ ᱵᱷᱤᱰᱤᱭᱳ ᱨᱮᱯᱮ ᱧᱮᱞ ᱠᱮᱫᱟ, "ᱜᱟᱯᱟ ᱵᱮᱱ ᱦᱤᱡᱩᱜᱼᱟ᱾" ᱞᱮᱠᱤᱱ ᱵᱟᱨ ᱯᱮ ᱫᱤᱱ ᱛᱟᱭᱱᱚᱢ ᱠᱤᱱ ᱪᱟᱞᱟᱣ ᱮᱱᱟ ᱟᱨ ᱚᱸᱰᱮᱭ ᱢᱮᱛᱟᱣᱟᱜ ᱠᱤᱱᱟ, "ᱱᱚᱣᱟ ᱫᱚ ᱵᱟᱯᱞᱟ ᱵᱟᱝ ᱦᱩᱭᱩᱜᱼᱟ ᱟᱵᱮᱱ ᱫᱚ, ᱪᱮᱫᱟᱜ ᱥᱮ ᱟᱢ ᱫᱚ ᱵᱷᱟᱨᱚᱛ ᱨᱮᱱ ᱠᱟᱱᱟᱢ ᱟᱨ ᱩᱱᱤ ᱫᱚ ᱠᱩᱲᱤ ᱫᱚ ᱵᱤᱫᱮᱥ ᱨᱮᱱ ᱠᱟᱱᱟᱭ, ᱵᱟᱝᱞᱟᱫᱮᱥᱤ ᱠᱩᱲᱤ᱾" ᱛᱚ ᱱᱚᱜᱼᱚ ᱱᱚᱣᱟ ᱠᱷᱟᱹᱛᱤᱨ ᱛᱮ ᱵᱟᱝ ᱦᱩᱭᱩᱜ ᱠᱟᱱ ᱛᱟᱹᱠᱤᱱᱟ ᱵᱟᱯᱞᱟ᱾ ᱟᱨ ᱪᱮᱫᱟᱜ ᱥᱮ ᱟᱭᱢᱟ ᱫᱤᱱ ᱞᱟᱦᱟᱨᱮ ᱵᱟᱝᱞᱟᱫᱮᱥ ᱟᱨ ᱟᱵᱚ ᱵᱷᱟᱨᱚᱛ ᱛᱟᱞᱟᱨᱮ ᱟᱹᱰᱤ ᱠᱟᱡᱟᱠ ᱞᱟᱹᱲᱦᱟᱹᱭ ᱪᱟᱞᱟᱜ ᱠᱟᱱ ᱛᱟᱦᱮᱸᱜᱼᱟ, ᱡᱚᱠᱷᱚᱱ ᱵᱟᱝ ᱟᱡᱟᱫ ᱠᱟᱱ ᱛᱟᱦᱮᱸᱜᱼᱟ, ᱥᱣᱟᱛᱚᱱᱛᱨᱚ ᱠᱟᱱ ᱛᱟᱦᱮᱸᱜᱼᱟ, ᱚᱱᱟ ᱠᱷᱚᱡ ᱢᱟᱱᱮ ᱠᱤ ᱢᱚᱛᱞᱚᱵ ᱟᱵᱚ ᱵᱷᱟᱨᱚᱛ ᱟᱨ ᱵᱟᱝᱞᱟᱫᱮᱥ ᱠᱚ ᱢᱤᱞᱟᱹᱣ ᱠᱮᱭᱟ, ᱱᱚᱣᱟ ᱞᱟᱹᱜᱤᱫ ᱠᱚ ᱞᱟᱹᱲᱦᱟᱹᱭ ᱠᱟᱱ ᱛᱟᱦᱮᱸᱜᱼᱟ᱾ ᱢᱮᱱᱠᱷᱟᱱ ᱟᱵᱚ ᱵᱷᱟᱨᱚᱛ ᱫᱤᱥᱚᱢ ᱨᱮᱱ ᱟᱹᱠᱤᱞᱟᱱ ᱦᱚᱲ ᱩᱱᱠᱩ ᱠᱚ ᱨᱩᱠᱟᱹᱣ ᱠᱮᱫᱟ ᱟᱨ ᱠᱚ ᱟᱞᱟᱜᱽ ᱠᱮᱫ ᱜᱮᱭᱟ᱾ ᱵᱟᱠᱷᱟᱡ ᱟᱵᱚ ᱫᱚ ᱢᱚᱛᱞᱚᱵ ᱟᱡᱟᱫᱤ ᱫᱚ ᱵᱟᱵᱚᱱ ᱧᱟᱢ ᱠᱮᱭᱟ ᱱᱤᱛᱚᱜ ᱫᱷᱟᱹᱵᱤᱡ ᱛᱮ᱾ ᱟᱵᱚ ᱜᱩᱞᱟᱢ ᱵᱚᱱ ᱛᱟᱦᱮᱸ ᱠᱚᱜᱼᱟ, ᱡᱟᱦᱟᱸ ᱟᱣᱩᱴ ᱠᱟᱱᱴᱨᱤ ᱢᱮᱱᱟᱜ ᱟᱠᱟᱫ ᱥᱟᱭᱤᱰ ᱥᱟᱭᱤᱰ ᱟᱵᱚ ᱯᱚᱲᱚᱥᱤ ᱫᱮᱥ, ᱚᱱᱟ ᱨᱮ ᱟᱡᱟᱫ ᱵᱚᱱ ᱛᱟᱦᱮᱸ ᱠᱚᱜᱼᱟ᱾ ᱛᱚ ᱦᱚᱸᱜᱼᱚ ᱱᱚᱣᱟ ᱠᱷᱟᱹᱛᱤᱨ ᱛᱮ ᱩᱠᱤᱞ ᱦᱚᱸ ᱵᱟᱠᱚ ᱵᱟᱯᱞᱟ ᱠᱟᱱᱟ᱾ ᱴᱩᱰᱩ ᱟᱨ ᱵᱟᱝᱞᱟᱫᱮᱥᱤ ᱠᱩᱲᱤ ᱩᱱᱠᱤᱱ ᱠᱤᱱ ᱛᱟᱦᱮᱸᱭᱮᱱᱟ ᱟᱨ ᱠᱩᱪ ᱥᱟᱞ ᱠᱷᱟᱡ ᱜᱮ ᱜᱤᱫᱽᱨᱟᱹ ᱯᱤᱫᱟᱹᱨ ᱠᱚ ᱦᱩᱭᱱᱟ᱾ ᱢᱮᱱᱠᱷᱟᱱ ᱩᱱᱠᱩ ᱵᱟᱝᱞᱟᱫᱮᱥ ᱨᱮᱱ ᱡᱟᱦᱟᱸ ᱢᱩᱥᱞᱟᱹ ᱫᱚ ᱩᱱᱠᱩ ᱱᱚᱰᱮ ᱠᱚ ᱦᱤᱡᱩᱜᱼᱟ ᱟᱨ ᱩᱱᱠᱩ ᱠᱚ ᱢᱮᱛᱟᱣᱟ, ᱱᱚᱰᱮ ᱠᱚ ᱠᱟᱹᱢᱤᱭᱟ, ᱠᱟᱹᱢᱤ ᱠᱟᱛᱮ ᱵᱟᱹᱭ ᱵᱟᱹᱭ ᱛᱮᱠᱚ ᱚᱸᱰᱮ ᱠᱚ ᱛᱟᱦᱮᱱᱟ᱾ ᱱᱚᱝᱠᱟ ᱨᱮᱜᱮ ᱩᱱᱠᱩᱣᱟᱜ ᱥᱚᱝᱠᱷᱭᱟ ᱫᱚ ᱵᱟᱲᱦᱟᱣ ᱪᱟᱞᱟᱜᱼᱟ ᱱᱚᱣᱟ ᱟᱵᱚ ᱵᱷᱟᱨᱚᱛ ᱨᱮᱫᱚ ᱥᱮ ᱟᱵᱚ ᱡᱷᱟᱲᱠᱷᱚᱸᱰ᱾ ᱡᱷᱟᱲᱠᱷᱚᱸᱰ ᱨᱮ᱾ ᱱᱚᱜᱼᱚ ᱱᱚᱣᱟ ᱠᱷᱟᱹᱛᱤᱨ ᱛᱮ ᱩᱠᱤᱞ ᱫᱚ ᱵᱟᱠᱚ ᱵᱟᱯᱞᱟ ᱠᱟᱱᱟ᱾ ᱛᱚ ᱵᱚᱭᱦᱟ ᱠᱚ, ᱱᱚᱜᱼᱚ ᱱᱚᱣᱟ ᱠᱟᱹᱴᱤᱡ ᱢᱟᱪᱷᱟ ᱧᱚᱜ ᱡᱟᱱᱠᱟᱨᱤ ᱛᱟᱦᱮᱸ ᱠᱟᱱᱟ᱾ ᱱᱚᱣᱟ ᱡᱟᱱᱠᱟᱨᱤ ᱵᱟᱲᱟᱭ ᱠᱟᱛᱮ ᱪᱮᱫ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ, ᱟᱨ ᱱᱚᱣᱟ ᱵᱷᱤᱰᱤᱭᱳ ᱞᱟᱭᱤᱠ ᱛᱚᱨᱟᱣ ᱛᱟᱵᱚᱱ ᱯᱮ, ᱟᱨ ᱪᱮᱱᱮᱞ ᱨᱮ ᱱᱟᱣᱟ ᱯᱮᱲᱟ ᱢᱮᱱᱟᱜ ᱯᱮ ᱠᱷᱟᱡ ᱪᱮᱱᱮᱞ ᱥᱟᱵᱥᱠᱨᱟᱭᱤᱵ ᱛᱚᱨᱟᱣ ᱛᱟᱵᱚᱱ ᱯᱮ, ᱟᱨ ᱵᱮᱞ ᱟᱭᱠᱚᱱ ᱜᱷᱟᱱᱴᱤ ᱦᱚᱸ ᱫᱟᱵᱟᱣ ᱛᱚᱨᱟᱣ ᱯᱮ, ᱟᱨ ᱱᱚᱣᱟ ᱵᱷᱤᱰᱤᱭᱳ ᱟᱯᱮ ᱨᱮᱱ ᱜᱟᱛᱮ ᱠᱚ ᱴᱷᱮᱱ ᱥᱮᱭᱟᱨ ᱛᱟᱵᱚᱱ ᱯᱮ᱾ ᱟᱨᱦᱚᱸ ᱱᱚᱝᱠᱟᱱᱟᱜ ᱴᱚᱯᱤᱠ ᱥᱟᱶ ᱛᱮᱵᱚᱱ ᱧᱟᱯᱟᱢᱟ᱾ ᱥᱟᱱᱟᱢ ᱠᱚᱜᱮ ᱡᱚᱦᱟᱨ, ᱡᱟᱭ ᱦᱤᱱᱫ, ᱵᱚᱱᱫᱮ ᱢᱟᱛᱚᱨᱚᱢ᱾